ᱱᱚᱣᱟ ᱫᱚ ᱦᱩᱭᱩᱜ ᱠᱟᱱᱟ ᱵᱚᱲᱥᱤᱝᱜᱟᱹᱨᱤᱭᱟᱹ ᱪᱷᱚᱠᱚ, ᱢᱮᱱ ᱜᱟᱱ ᱞᱮᱠᱷᱟᱱ ᱢᱟᱨᱟᱝ ᱴᱚᱞᱟ ᱪᱷᱚᱠᱚ ᱚᱠᱟ ᱠᱚ ᱢᱮᱛᱟᱜ ᱠᱟᱱᱟ᱾ ᱱᱚᱣᱟ ᱦᱚᱨ ᱫᱚ ᱪᱟᱞᱟᱣᱮᱱᱟ ᱰᱟᱠᱛᱚᱨ ᱠᱷᱟᱱᱟ, ᱱᱚᱣᱟ ᱦᱚᱨ ᱫᱚ ᱪᱟᱞᱟᱣᱮᱱᱟ ᱟᱲᱟᱜᱷᱩᱴᱩ, ᱟᱨ ᱱᱚᱣᱟ ᱦᱚᱨ ᱫᱚ ᱪᱟᱞᱟᱣᱮᱱᱟ ᱥᱤᱫᱷᱟᱹ ᱥᱳᱱᱟᱜᱩᱰᱤ᱾ ᱛᱚᱵᱮ ᱫᱮᱞᱟ, ᱱᱚᱰᱮ ᱢᱮᱱᱟᱜ ᱥᱩᱨ ᱨᱮ ᱡᱟᱦᱮᱨ ᱜᱟᱲ, ᱚᱱᱟ ᱥᱟᱶᱛᱮ ᱱᱚᱛᱮ ᱨᱮ ᱢᱤᱫᱴᱟᱝ ᱚᱝᱜᱚᱱᱵᱟᱲᱤ ᱚᱲᱟᱜ ᱠᱚ ᱵᱮᱱᱟᱣᱮᱫᱼᱟ ᱵᱚᱱ᱾ ᱱᱚᱛᱮ ᱨᱮ ᱢᱮᱱᱟᱜᱼᱟ ᱢᱤᱫᱴᱟᱝ ᱠᱞᱟᱵᱽ ᱚᱲᱟᱜ, ᱦᱟᱸᱰᱮ ᱯᱮ ᱧᱮᱞ ᱫᱟᱲᱮᱭᱟᱜ ᱠᱟᱱᱟ, ᱦᱟᱱᱮ ᱠᱞᱟᱵᱽ ᱚᱲᱟᱜ᱾ ᱱᱚᱰᱮ ᱫᱚ ᱫᱚᱠᱟᱱ ᱠᱚ ᱢᱮᱱᱟᱜᱼᱟ, ᱪᱮᱫᱟᱜ ᱥᱮ ᱚᱱᱟ ᱥᱩᱨ ᱨᱮ ᱠᱞᱟᱵᱽ ᱚᱲᱟᱜ ᱯᱟᱹᱪᱷᱞᱟᱹ ᱥᱮᱫ ᱨᱮᱜᱮ ᱦᱟᱴ ᱦᱩᱭᱩᱜᱼᱟ᱾ ᱛᱚᱵᱮ ᱤᱧᱟᱹᱜ ᱞᱟᱹᱭ ᱨᱮᱱᱟᱜ ᱠᱟᱛᱷᱟ, ᱛᱮᱦᱮᱧ ᱱᱚᱰᱮ ᱵᱮᱱᱟᱣ ᱟᱠᱟᱱᱟ ᱞᱚᱠᱷᱢᱤ ᱵᱚᱥ ᱨᱮᱱᱟᱜ ᱢᱤᱫᱴᱟᱝ ᱥᱴᱮᱱᱰ, ᱚᱞ ᱟᱠᱟᱱᱟ ᱳᱰᱤᱥᱟ ᱥᱟᱥᱚᱱ, ᱞᱚᱠᱷᱢᱤ, ᱜᱷᱟᱴᱤᱥᱤᱞᱟ ᱳᱰᱤᱥᱟ, ᱱᱚᱵᱤᱱ ᱳᱰᱤᱥᱟ᱾ ᱛᱚ ᱱᱚᱣᱟ ᱫᱚ ᱵᱚᱲᱥᱤᱝᱜᱟᱹᱨᱤᱭᱟᱹ ᱚᱞ ᱟᱠᱟᱱᱟ᱾ ᱱᱚᱛᱮ ᱨᱮᱦᱚᱸ ᱚᱞ ᱟᱠᱟᱱᱟ ᱢᱟᱛᱨᱚ 5 ᱴᱚᱝᱠᱟ ᱨᱮ ᱥᱩᱞᱚᱵᱷᱚ ᱜᱚᱢᱚᱱᱟᱜᱚᱢᱚᱱ᱾ ᱚᱱᱟ ᱥᱟᱞᱟᱜ ᱛᱮ ᱚᱞ ᱟᱠᱟᱱᱟ ᱟᱨᱦᱚᱸ ᱪᱮᱫ ᱠᱚᱪᱚ ᱚᱞ ᱟᱠᱟᱱᱟ, ᱫᱚᱭᱱᱚᱱᱫᱤᱱ ᱡᱟᱛᱨᱟᱨ ᱥᱟᱛᱷᱤ, ᱚᱛᱛᱟᱫᱷᱩᱱᱤᱠ ᱥᱩᱵᱤᱫᱷᱟ, ᱦᱟᱱᱟ ᱱᱚᱣᱟ ᱚᱞ ᱟᱠᱟᱱᱟ᱾ ᱛᱚᱵᱮ ᱚᱞ ᱥᱟᱞᱟᱜ ᱛᱮ, ᱛᱚᱵᱮ ᱱᱚᱣᱟ ᱡᱮ ᱢᱤᱫᱴᱟᱝ ᱛᱮᱦᱮᱧ ᱚᱲᱟᱜ ᱵᱮᱱᱟᱣ ᱟᱠᱟᱱᱟ, ᱛᱚᱵᱮ ᱱᱚᱣᱟ ᱚᱲᱟᱜ, ᱛᱚᱵᱮ ᱛᱮᱦᱮᱧ ᱱᱚᱣᱟ ᱚᱲᱟᱜ, ᱱᱚᱣᱟ ᱫᱚ ᱦᱩᱭᱩᱜ ᱠᱟᱱᱟ ᱡᱟᱛᱨᱤ ᱵᱤᱥᱨᱟᱢᱟᱞᱚᱭ, ᱢᱟᱱᱮ ᱵᱚᱥ ᱨᱮ ᱚᱠᱚᱭ ᱠᱚ ᱫᱮᱡᱚᱜᱼᱟ, ᱩᱱᱠᱩ ᱞᱟᱹᱜᱤᱫ ᱱᱚᱣᱟ ᱫᱚ ᱢᱤᱫᱴᱟᱝ ᱡᱤᱨᱟᱹᱜ ᱴᱷᱟᱶ᱾ ᱛᱚᱵᱮ ᱱᱚᱣᱟ ᱡᱤᱨᱟᱹᱜ ᱴᱷᱟᱶ ᱱᱩᱱᱟᱹᱝ ᱫᱤᱱ ᱦᱩᱭᱱᱟ, ᱱᱚᱣᱟ ᱚᱲᱟᱜ ᱵᱮᱱᱟᱣ ᱮᱱᱟ, ᱮᱱᱛᱮ ᱨᱮᱦᱚᱸ ᱱᱤᱛ ᱫᱷᱟᱹᱨᱤᱡ ᱱᱚᱣᱟ ᱥᱚᱲᱚᱠ ᱛᱮ ᱢᱤᱫ ᱫᱤᱱ ᱜᱟᱱ ᱵᱚᱥ ᱦᱚᱸ ᱵᱟᱭ ᱫᱟᱹᱲ ᱠᱟᱜᱼᱟ, ᱥᱮ ᱦᱮᱡ ᱦᱚᱸ ᱵᱟᱝ ᱜᱮ ᱦᱮᱡ ᱟᱠᱟᱱᱟ᱾ ᱛᱚᱵᱮ ᱚᱱᱟ ᱞᱟᱹᱜᱤᱫ ᱛᱮ ᱪᱮᱫ ᱵᱚᱱ ᱪᱤᱠᱟᱹ ᱫᱟᱲᱮᱭᱟᱜᱼᱟ? ᱥᱚᱨᱠᱟᱨ, ᱟᱢᱜᱤᱧ ᱢᱮᱛᱟᱢᱟ, ᱪᱮᱫᱟᱜ ᱥᱮ ᱱᱚᱣᱟ ᱨᱤᱱᱤᱡ ᱟᱞᱮ ᱫᱚ ᱵᱷᱳᱴ ᱡᱚᱠᱷᱚᱱ ᱞᱮ ᱮᱢ ᱟᱠᱟᱫᱼᱟ, ᱟᱞᱮ ᱫᱚ ᱥᱚᱨᱠᱟᱨ ᱜᱮᱞᱮ ᱪᱤᱱᱦᱟᱹᱣᱮᱭᱟ, ᱟᱨ ᱫᱩᱱᱤᱭᱟᱹ ᱦᱚᱲ, ᱫᱤᱥᱚᱢ ᱦᱚᱲ ᱠᱚᱦᱚᱸ ᱚᱱᱟ ᱜᱮᱠᱚ ᱢᱮᱱ ᱦᱚᱪᱚᱭᱮᱫᱼᱟ᱾ ᱫᱮᱞᱟ ᱛᱚᱵᱮ ᱱᱚᱣᱟ ᱡᱮ ᱛᱮᱦᱮᱧ ᱱᱚᱣᱟ ᱵᱮᱱᱟᱣ ᱮᱱ ᱫᱚ, ᱛᱚᱵᱮ ᱱᱚᱣᱟ ᱦᱚᱨ ᱛᱮ ᱵᱚᱥ ᱮ ᱫᱟᱹᱲᱟ ᱛᱤᱥᱚᱜ, ᱟᱨ ᱱᱚᱰᱮ ᱦᱚᱲ ᱠᱚ ᱦᱮᱡ ᱠᱟᱛᱮ ᱠᱚ ᱡᱤᱨᱟᱹᱜᱼᱟ ᱛᱤᱥᱚᱜ, ᱟᱨ ᱵᱚᱥ ᱨᱮ ᱫᱮᱡ ᱠᱟᱛᱮ ᱵᱟᱡᱟᱨ ᱠᱚ ᱪᱟᱞᱟᱜᱼᱟ ᱛᱤᱥᱚᱜ, ᱱᱚᱣᱟ ᱨᱮᱱᱟᱜ ᱛᱟᱺᱜᱤ ᱛᱟᱲᱟᱜ ᱨᱤᱧ ᱛᱟᱦᱮᱸᱭᱮᱱᱟ᱾ ᱟᱪᱪᱷᱟ, ᱱᱚᱣᱟ ᱚᱲᱟᱜ ᱢᱟ ᱵᱮᱱᱟᱣ ᱮᱱᱟ, ᱱᱚᱣᱟ ᱫᱚ ᱪᱮᱫ ᱞᱟᱹᱜᱤᱫ ᱚᱲᱟᱜ ᱠᱚ ᱵᱮᱱᱟᱣ ᱟᱠᱟᱫ ᱵᱚᱱᱟ? ᱛᱮᱭᱟᱨ ᱟᱠᱟᱫ ᱵᱟᱝ ᱪᱚ, ᱜᱟᱹᱰᱤ ᱫᱚᱦᱚ ᱞᱟᱹᱜᱤᱫ ᱚᱲᱟᱜ ᱵᱟᱝ ᱪᱚ ᱪᱮᱫ? ᱟᱨ ᱜᱟᱹᱰᱤ ᱢᱟᱵᱚᱱ ᱫᱚᱦᱚᱭᱮᱫ ᱜᱮᱭᱟ, ᱮᱱᱛᱮ ᱨᱮᱦᱚᱸ ᱟᱫᱚ ᱱᱚᱰᱮ ᱚᱞ ᱟᱠᱟᱱᱟ ᱳᱰᱤᱥᱟ ᱥᱟᱥᱚᱱ, ᱞᱚᱠᱷᱢᱤ ᱵᱚᱥ ᱦᱩᱱᱟᱹᱝ ᱦᱤᱡᱩᱜ ᱥᱮᱱᱚᱜᱼᱟ᱾ ᱦᱳᱭ, ᱦᱳᱭ, ᱠᱟᱛᱮ ᱱᱤᱛᱚᱜ ᱜᱚᱴᱟ ᱫᱟᱹᱲ ᱪᱟᱵᱟ ᱠᱮᱭᱟ᱾ ᱱᱤᱛᱚᱜ ᱛᱟᱭᱚᱢ ᱧᱤᱫᱟᱹ ᱨᱮᱱ ᱢᱮᱛᱟᱭ ᱠᱟᱱᱟ, ᱟᱵᱚ ᱫᱚᱵᱚᱱ ᱦᱚᱨᱚᱭᱟ᱾ ᱟᱪᱪᱷᱟ, ᱱᱚᱣᱟ ᱵᱚᱥ ᱛᱮ, ᱱᱚᱣᱟ ᱥᱚᱲᱚᱠ ᱛᱮ ᱛᱤᱱ ᱫᱷᱟᱣ ᱜᱟᱱ ᱵᱚᱥ ᱦᱮᱡ ᱥᱮᱱ ᱟᱠᱟᱱᱟ? ᱢᱚᱴᱮ ᱵᱟᱝ᱾ ᱢᱚᱴᱮ ᱵᱟᱝ? ᱟᱪᱪᱷᱟ, ᱟᱫᱚ ᱱᱚᱰᱮ ᱠᱚ ᱵᱮᱱᱟᱣ ᱟᱠᱟᱫ ᱵᱟᱝ ᱫᱚ ᱦᱚᱲ ᱫᱚ ᱦᱮᱡ ᱠᱟᱛᱮ ᱱᱚᱰᱮ ᱠᱚ ᱡᱤᱨᱟᱹᱣ ᱠᱚᱜ ᱠᱟᱱᱟ᱾ ᱟᱵᱚ ᱫᱚᱵᱚ ᱠᱩᱴᱟᱹᱢ ᱨᱟᱹᱯᱩᱫ ᱞᱮᱜᱮ᱾ ᱠᱩᱴᱟᱹᱢ ᱨᱟᱹᱯᱩᱫ ᱟᱵᱚ᱾ ᱨᱟᱹᱯᱩᱫ ᱟᱵᱚᱱ᱾ ᱵᱟᱥ, ᱱᱚᱝᱠᱟᱛᱮ ᱵᱚᱥ ᱟᱹᱜᱩᱭ ᱢᱮ, ᱟᱞᱮ 5 ᱴᱟᱠᱟ ᱥᱩᱵᱤᱫᱷᱟ ᱮᱢᱟ ᱞᱮᱢ, ᱪᱮᱫᱟᱜ ᱥᱮ ᱵᱷᱳᱴ ᱞᱮ ᱮᱢ ᱟᱠᱟᱫᱼᱟ᱾ ᱦᱳᱭ᱾ ᱟᱫᱚ 5 ᱴᱟᱠᱟ ᱨᱮᱱᱟᱜ ᱥᱩᱵᱤᱫᱷᱟ ᱦᱚᱸ ᱡᱩᱫᱤ ᱵᱟᱢ ᱮᱢᱟ ᱞᱮᱭᱟ, ᱛᱚᱵᱮ ᱴᱚᱞᱟ ᱦᱚᱲ ᱠᱚ ᱢᱮᱱᱮᱫᱼᱟ, ᱱᱩᱭ ᱵᱟᱵᱟ ᱦᱚᱲᱮ ᱢᱮᱱᱮᱫᱼᱟ, ᱵᱟ ᱠᱩᱴᱟᱹᱢ ᱨᱟᱹᱯᱩᱫᱟᱭ᱾ ᱜᱚᱴᱟ ᱵᱟᱨᱟᱵᱚᱨ ᱫᱚᱨᱠᱟᱨᱚᱜ ᱠᱟᱱᱟ, ᱚᱱᱟ ᱜᱮ᱾ ᱟᱨ ᱥᱩᱠ ᱫᱚ ᱵᱟᱢ ᱮᱢ ᱮᱫᱟ᱾ ᱵᱟᱢ ᱮᱢ ᱠᱟᱜᱼᱟ᱾ ᱵᱟᱨᱟ ᱜᱚᱴᱟ ᱠᱚ ᱴᱷᱤᱠ ᱚᱠᱟ ᱴᱷᱮᱱ ᱠᱚ ᱛᱟᱦᱮᱱ ᱠᱟᱱᱟ ᱠᱚ, ᱩᱢᱩᱞᱚᱜ ᱠᱟᱱᱟ ᱠᱚ᱾ ᱦᱚᱸ᱾ ᱚᱸᱰᱮ ᱦᱚᱸ ᱢᱤᱫᱴᱮᱱ ᱡᱷᱟᱲᱟ ᱡᱷᱚᱯᱚᱴ ᱠᱚ ᱢᱮᱱᱟᱜ ᱛᱟᱠᱚᱣᱟ ᱡᱟᱭᱜᱟ᱾ ᱢᱟᱥᱮ ᱵᱩᱡᱷᱟᱹᱣ ᱢᱮᱥᱮ, ᱱᱚᱣᱟ ᱫᱚ ᱵᱮᱥ ᱠᱟᱛᱷᱟ ᱠᱟᱱᱟ? ᱟᱫᱚ᱾ ᱧᱮᱞ ᱢᱮ, ᱫᱤᱠᱩ ᱯᱚᱨᱡᱚᱴ ᱢᱮᱛᱟᱭ ᱠᱟᱱᱟ, ᱟᱠᱚ ᱫᱚ ᱢᱮᱛᱟᱭ ᱠᱟᱱᱟ ᱟᱹᱰᱤ ᱜᱮ ᱥᱩᱵᱤᱫᱷᱟ ᱟᱠᱟᱫ ᱠᱚᱣᱟ᱾ ᱟᱵᱚ ᱥᱟᱱᱛᱟᱲ ᱴᱷᱮᱱ ᱫᱚ ᱢᱮᱛᱟᱭ ᱠᱟᱱᱟ ᱪᱮᱫ ᱵᱟᱝ᱾ ᱱᱚᱝᱠᱟ ᱛᱮ ᱪᱟᱞᱟᱜ ᱠᱟᱱ ᱫᱚ ᱜᱚᱴᱟ ᱦᱟᱱᱛᱮ, ᱱᱟᱣᱟ ᱛᱮ ᱪᱟᱞᱟᱜ ᱠᱟᱱᱟ᱾ ᱟᱵᱚ ᱫᱚ ᱱᱚᱰᱮ ᱫᱚ ᱪᱮᱫ ᱪᱮᱯᱮ ᱪᱤᱠᱟᱹ ᱟᱠᱟᱫ? ᱵᱚᱥ ᱥᱴᱮᱱᱰ ᱫᱚ ᱵᱮᱱᱟᱣ ᱟᱠᱟᱱᱟ, ᱮᱱᱛᱮ ᱨᱮᱦᱚᱸ ᱜᱟᱹᱰᱤ ᱫᱚ ᱵᱟᱹᱪᱩᱜ᱾ ᱜᱟᱹᱰᱤ ᱵᱟᱹᱱᱩᱜᱼᱟ᱾ ᱱᱚᱣᱟ ᱦᱚᱨ ᱦᱚᱸ ᱚᱥᱩᱵᱤᱫᱷᱟ ᱠᱟᱱᱟ, ᱱᱟᱣᱟ ᱦᱚᱨ ᱦᱚᱸ ᱚᱥᱩᱵᱤᱫᱷᱟ ᱠᱟᱱᱟ᱾ ᱪᱮᱫ ᱠᱷᱟᱹᱛᱤᱨ ᱨᱮ? ᱛᱚ ᱦᱚᱨ ᱦᱚᱸ ᱚᱥᱩᱵᱤᱫᱷᱟ ᱜᱮᱭᱟ᱾ ᱦᱚᱨ ᱚᱥᱩᱵᱤᱫᱷᱟ ᱠᱷᱟᱹᱛᱤᱨ ᱛᱮ ᱵᱟᱠᱚ ᱟᱹᱜᱩᱭᱮᱫᱼᱟ, ᱵᱟᱠᱚ ᱟᱹᱜᱩᱭᱮᱫᱼᱟ᱾ ᱟᱫᱚ ᱦᱚᱨ ᱚᱥᱩᱵᱤᱫᱷᱟ ᱜᱮᱭᱟ ᱥᱚᱨᱠᱟᱨ ᱨᱮ, ᱚᱱᱟ ᱫᱚ ᱟᱨ ᱪᱮᱫ ᱟᱞᱮᱭᱟᱜ ᱫᱳᱥ? ᱦᱚᱨᱮᱢ ᱵᱮᱱᱟᱣ ᱟᱞᱮᱭᱟ ᱟᱢ, ᱟᱢ᱾ ᱜᱟᱹᱰᱤᱢ ᱵᱷᱮᱡᱟ ᱟᱞᱮᱭᱟ ᱟᱢ, ᱟᱢ᱾ ᱡᱟᱦᱟᱱᱟᱜ ᱮᱢ ᱥᱩᱵᱤᱫᱷᱟ ᱟᱞᱮᱭᱟ ᱟᱢ᱾ ᱟᱢ ᱜᱮ᱾ ᱚᱱᱟ ᱠᱷᱟᱹᱛᱤᱨ ᱵᱷᱳᱴ ᱞᱮ ᱟᱢ ᱞᱮ ᱮᱢᱟᱢ ᱠᱟᱱᱟ᱾ ᱟᱢ ᱞᱮ ᱮᱢᱟᱢ ᱠᱟᱱᱟ᱾ ᱥᱟᱹᱨᱤ ᱜᱮ᱾ ᱟᱫᱚ? ᱟᱢ ᱫᱚ ᱟᱞᱮ ᱪᱮᱛᱟᱱ ᱨᱮ ᱢᱮᱱᱟᱜ ᱞᱮᱭᱟ, ᱴᱷᱤᱠ, ᱟᱢ ᱞᱮ ᱮᱢ ᱟᱠᱟᱫ ᱢᱮᱭᱟ ᱞᱮ, ᱟᱢ ᱥᱩᱵᱤᱫᱷᱟ ᱟᱞᱮ ᱢᱮ᱾ ᱤᱧᱤᱧ ᱢᱮᱱᱟ ᱦᱤᱡᱩᱜ ᱢᱟ, ᱤᱧ ᱫᱚ ᱱᱤᱛ ᱨᱮᱦᱚᱸ ᱮᱠᱞᱟ ᱨᱮᱦᱚᱸᱧ ᱢᱮᱱ ᱜᱮ ᱦᱤᱡᱩᱜ ᱢᱟ, ᱟᱞᱮ 5 ᱴᱟᱠᱟ ᱵᱚᱥ ᱛᱮ᱾ ᱦᱚᱲ ᱯᱟᱨᱟ ᱜᱚᱴᱟ ᱠᱚ ᱪᱟᱞᱟᱜ ᱠᱟᱱᱟ 5 ᱴᱟᱠᱟ ᱵᱚᱥ ᱛᱮ, ᱟᱞᱮᱭᱟᱜ, ᱟᱵᱚ ᱢᱟ ᱱᱚᱰᱮ ᱢᱟ ᱯᱟᱹᱪᱩᱜ᱾ ᱚᱲᱟᱜ ᱢᱟᱠᱚ ᱵᱮᱱᱟᱣ ᱟᱠᱟᱫ ᱞᱮ᱾ ᱟᱢ ᱫᱚ ᱵᱩᱰᱷᱤ ᱪᱮᱫ ᱮᱢ ᱢᱮᱱᱮᱫᱼᱟ? 5 ᱴᱟᱠᱟ ᱵᱚᱥ ᱦᱤᱡᱩᱜ ᱢᱟ ᱥᱮ ᱵᱟᱝᱟ? ᱦᱤᱡᱩᱜ ᱜᱮ᱾ ᱦᱤᱡᱩᱜ, ᱱᱚᱜᱼᱚᱭ ᱪᱷᱩᱴᱤ ᱦᱚᱲ, ᱛᱟᱹᱦᱩ ᱮᱢ ᱠᱷᱚᱡᱚᱜ ᱠᱟᱱᱟ᱾ ᱢᱟᱹᱡᱷᱤ ᱡᱟᱹᱛᱤ ᱦᱮᱡ ᱮᱱᱟ, ᱢᱟᱱᱮ ᱫᱚ ᱛᱟᱹᱦᱩ ᱦᱤᱱᱚᱥᱛᱚ ᱡᱟᱹᱛᱤ ᱠᱟᱱᱟ ᱵᱚᱱ ᱟᱵᱚ ᱫᱚ, ᱥᱟᱞᱟ ST ᱟᱨ OBC ᱡᱟᱹᱛᱤ ᱨᱮ ᱪᱮᱫ ᱦᱚᱸ ᱵᱟᱵᱚᱱ ᱧᱟᱢ ᱫᱟᱲᱮᱭᱟᱜᱼᱟ᱾ ᱪᱮᱫ ᱦᱚᱸ ᱴᱳᱴᱟᱞ ᱵᱟᱝ ᱦᱩᱭᱩᱜᱼᱟ᱾ ᱱᱩᱭ ᱢᱟᱹᱡᱷᱤ ᱡᱟᱹᱛᱤ ᱦᱮᱡ ᱮᱱᱟ, ᱛᱟᱛᱮ ᱦᱤᱱᱚᱥᱛᱚ ᱡᱟᱹᱛᱤ, ᱪᱮᱫ ᱫᱚ ᱵᱟᱵᱚᱱ ᱧᱟᱢᱟ ᱯᱩᱨᱟᱹ᱾ ᱴᱳᱴᱟᱞ ᱵᱟᱵᱚᱱ ᱧᱟᱢᱟ᱾ ᱥᱟᱲᱟ ᱮᱛᱮ ᱦᱤᱱᱚᱥᱛᱟ ᱜᱷᱩᱨᱟ ᱡᱟᱹᱛᱤ ᱥᱟᱲᱟ᱾ ᱮᱢᱱᱤ ᱥᱟᱲᱟ ᱵᱟᱝᱟ, ᱟᱵᱚ OBC ST ᱨᱮ ᱡᱩᱫᱤ ᱢᱟᱱᱮ ᱱᱩᱠᱩ ᱢᱩᱸᱰᱟᱹ, ᱢᱟᱦᱞᱮ, ᱯᱟᱴᱷᱟᱱ, ᱛᱚᱥᱟ, ᱫᱷᱩᱵᱤ, ᱠᱷᱚᱸᱰᱮᱛ, ᱢᱟᱦᱞᱮ, ᱱᱩᱠᱩ ᱠᱚ ᱜᱮᱞᱮ ᱮᱢᱟ ᱠᱚ ᱠᱟᱱᱟ᱾ ᱩᱱᱠᱩ ᱴᱚᱞᱟ ᱵᱟᱭ ᱮᱢᱟ ᱠᱚᱣᱟ ᱪᱮᱫ ᱞᱮᱠᱟ? ᱱᱤᱛᱚᱜ ᱟᱢᱟᱜ ᱫᱤᱠᱩ ᱟᱹᱰᱤ ᱤᱡ ᱟᱹᱨᱩᱵᱮᱫ ᱛᱟᱠᱚ ᱥᱟᱵ᱾ ᱟᱰᱟ ᱜᱷᱩᱴᱩ ᱦᱚᱸᱧ ᱪᱟᱞᱟᱜᱼᱟ ᱵᱷᱩᱛᱟ ᱟᱹᱜᱩ, ᱵᱟᱠᱷᱟᱱ ᱱᱟᱰᱮ ᱦᱚᱸᱧ ᱪᱟᱞᱟᱜᱼᱟ ᱵᱷᱩᱛᱟ ᱟᱹᱜᱩ, ᱵᱚᱥ ᱨᱮ ᱫᱮᱡ ᱠᱟᱛᱮᱧ ᱪᱟᱞᱟᱜᱼᱟ᱾ ᱵᱟᱢ ᱵᱟᱲᱟᱭᱟ? ᱟᱫᱚ᱾ ᱟᱪᱪᱷᱟ, ᱦᱚᱨ ᱠᱚᱢᱟ ᱚᱱᱠᱟ ᱠᱟᱱ ᱛᱟᱯᱮ, ᱮᱢᱵᱩᱞᱮᱱᱥ ᱠᱚ ᱦᱤᱡᱩᱜ ᱠᱟᱱᱟ ᱥᱮ ᱵᱟᱝ ᱰᱟᱠᱛᱚᱨ ᱠᱷᱟᱱᱟ ᱜᱟᱹᱰᱤ ᱠᱚ ᱱᱚᱰᱮ ᱫᱚ? ᱡᱟᱦᱟᱸ ᱛᱤᱥᱚᱜ ᱨᱩᱣᱟᱹ ᱦᱟᱹᱥᱩᱜ ᱠᱟᱱᱟ ᱯᱮ? ᱟᱞᱮ ᱫᱚ ᱮᱢᱵᱩᱞᱮᱱᱥ ᱯᱷᱮᱢᱵᱩᱞᱮᱱᱥ ᱠᱚᱫᱚ ᱵᱟᱹᱪᱩᱜ᱾ ᱦᱤᱡᱩᱜ ᱠᱟᱱᱟ ᱱᱚᱰᱮ ᱠᱷᱚᱱ ᱦᱟᱱᱮ ᱪᱷᱚᱠᱚ ᱞᱮ ᱪᱟᱞᱟᱜ᱾ ᱪᱷᱚᱠᱚ ᱞᱮ ᱪᱟᱞᱟᱜ ᱚᱰᱚᱠᱚᱜ ᱠᱟᱱᱟᱞᱮ᱾ ᱱᱚᱰᱮ ᱠᱷᱚᱱ ᱪᱷᱚᱠᱚ, ᱵᱟᱝᱠᱷᱟᱱ ᱱᱚᱰᱮ ᱠᱷᱚᱱ ᱦᱟᱱᱮ ᱥᱚᱱᱟᱜᱩᱲᱤ᱾ ᱟᱫᱚ ᱟᱨ ᱦᱚᱨ ᱫᱚ ᱵᱟᱯᱮ ᱧᱮᱞ ᱟᱠᱟᱫ ᱟᱯᱮ ᱱᱚᱛᱮᱱ ᱦᱚᱲ ᱫᱚ? ᱜᱚᱢᱠᱮ ᱢᱳᱦᱚᱱ ᱢᱟᱹᱡᱷᱤ ᱥᱟᱨ, ᱟᱹᱵᱤᱱ ᱦᱚᱸ ᱧᱮᱞ ᱵᱤᱱ ᱟᱨ ᱟᱞᱮ ᱞᱟᱹᱜᱤᱫ ᱥᱩᱵᱤᱫᱷᱟᱭ ᱵᱤᱱ, ᱱᱚᱣᱟ ᱫᱤᱥᱚᱢ ᱦᱚᱲ ᱠᱚ ᱞᱟᱹᱜᱤᱫ ᱥᱩᱵᱤᱫᱷᱟᱭ ᱵᱤᱱ᱾ ᱠᱷᱟᱹᱞᱤ ᱫᱤᱥᱚᱢ ᱦᱚᱲ ᱞᱟᱹᱜᱤᱫ ᱜᱮ᱾ ᱦᱳᱭ, ᱫᱤᱥᱚᱢ ᱦᱚᱲ ᱞᱟᱹᱜᱤᱫ ᱜᱮ᱾ ᱫᱤᱥᱚᱢ ᱦᱚᱲ᱾ ᱟᱨ ᱠᱷᱟᱹᱞᱤ ᱵᱷᱩᱵᱽᱱᱮᱥᱚᱨ ᱵᱟᱡᱟᱨ ᱨᱮ ᱚᱸᱰᱮ ᱵᱤᱱ ᱢᱚᱱᱛᱨᱤᱭᱮᱱᱟ ᱢᱮᱱᱛᱮ, ᱚᱸᱰᱮ ᱟᱞᱚᱢ ᱚᱱᱟ ᱠᱟᱱᱟ ᱢᱮᱱᱛᱮ, ᱚᱸᱰᱮ ᱥᱩᱢᱩᱝ ᱫᱚ ᱟᱞᱚᱵᱤᱱ ᱛᱟᱦᱮᱱᱟ, ᱪᱮᱫᱟᱜ ᱥᱮ ᱟᱞᱮ ᱱᱚᱣᱟ ᱴᱚᱞᱟ ᱯᱟᱲᱟ ᱠᱷᱚᱱ ᱦᱚᱸ ᱟᱞᱮ ᱵᱷᱳᱴ ᱞᱮ ᱮᱢ ᱟᱠᱟᱫ ᱵᱤᱱᱟ᱾ ᱟᱨ ᱧᱩᱛᱩᱢᱟᱱ ᱵᱷᱳᱴ ᱥᱤᱝᱜᱟᱹᱨᱤᱭᱟᱹ ᱠᱟᱱᱟ ᱯᱩᱨᱟ᱾ ᱟᱫᱚ ᱴᱷᱤᱠ ᱜᱮᱭᱟ, ᱢᱟ ᱛᱚᱵᱮ ᱱᱚᱰᱮ ᱜᱮᱞᱤᱧ ᱛᱟᱦᱮᱱᱟ᱾ ᱢᱟᱨᱟᱝ ᱵᱩᱨᱩ ᱦᱤᱛᱟᱹᱞᱟᱹᱭ᱾